ᱡᱚᱦᱟᱨ, ᱤᱧ ᱵᱷᱟᱜᱽᱢᱟᱛ ᱢᱩᱨᱢᱩ᱾ ᱛᱮᱦᱮᱧ ᱠᱷᱚᱱ ᱦᱩᱰᱤᱧ ᱠᱚᱫᱚ ᱪᱟᱞ ᱟᱠᱚᱣᱟᱹᱧ ᱫᱩᱞᱟᱹᱲ ᱛᱷᱩᱢ ᱟᱥᱤᱥ ᱟᱥᱤᱨᱵᱟᱫᱽ ᱥᱟᱶᱛᱮ ᱤᱧ ᱠᱷᱚᱱ ᱢᱟᱨᱟᱝ ᱠᱚᱫᱚ ᱟᱠᱚᱣᱟᱜ ᱯᱟᱸᱡᱟ ᱯᱟᱨᱮᱱ ᱡᱟᱸᱜᱟ ᱡᱟᱯᱟᱜ ᱨᱮ ᱞᱟᱥᱟᱬᱦᱮᱫ ᱜᱚᱰ ᱡᱚᱦᱟᱨ᱾ ᱛᱚᱵᱮ ᱱᱤᱛᱚᱜ ᱯᱮ ᱧᱮᱞᱮᱫ ᱛᱟᱵᱚᱱᱟ ᱥᱟᱱᱟᱢ ᱠᱚᱜᱮ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱥᱟᱰᱮ ᱟᱯᱮᱭᱟ ᱢᱤᱫ ᱠᱷᱚᱵᱚᱨ᱾ ᱠᱷᱚᱵᱚᱨ ᱫᱚ ᱱᱚᱣᱟ ᱠᱟᱱᱟ ᱡᱮ ᱟᱵᱚᱣᱟᱜ ᱥᱟᱶᱛᱟ ᱨᱮᱱᱟᱜ ᱥᱟᱛᱮ ᱨᱮ ᱥᱟᱞᱜᱟᱣ ᱟᱠᱟᱱ ᱥᱤᱠᱤᱛ ᱨᱮᱱᱟᱜ ᱥᱩᱭᱟᱹ ᱥᱮᱸᱜᱮᱞ᱾ ᱟᱵᱚᱣᱟᱜ ᱥᱟᱶᱛᱟ ᱨᱮᱱᱟᱜ ᱥᱟᱛᱮ ᱨᱮ ᱥᱟᱞᱜᱟᱣ ᱟᱠᱟᱱ ᱥᱤᱠᱤᱛ ᱨᱮᱱᱟᱜ ᱥᱩᱭᱟᱹ ᱥᱮᱸᱜᱮᱞ᱾ ᱛᱚᱵᱮ ᱱᱚᱣᱟ ᱥᱩᱭᱟᱹ ᱥᱮᱸᱜᱮᱞ ᱫᱚ ᱚᱠᱚᱭ ᱥᱟᱞᱜᱟᱣ ᱟᱠᱟᱫᱼᱟᱭ ᱟᱨ ᱚᱠᱟ ᱞᱮᱠᱟᱱᱟᱜ ᱠᱟᱱᱟ? ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱛᱟᱵᱚᱱᱟ, ᱛᱮᱦᱮᱧ ᱚᱱᱟ ᱵᱷᱤᱰᱤᱭᱳ ᱨᱮᱱᱟᱜ ᱠᱟᱛᱷᱟ ᱦᱤᱥᱟᱹᱵ ᱠᱚᱛᱮ ᱜᱮ ᱟᱨᱦᱚᱸ ᱛᱮᱦᱮᱧ ᱱᱟᱣᱟ ᱛᱮ ᱱᱟᱯᱟᱭ ᱞᱮᱠᱟᱱ ᱠᱟᱛᱷᱟ ᱟᱯᱮ ᱠᱚ ᱥᱟᱢᱟᱝ ᱛᱮᱧ ᱥᱚᱫᱚᱨ ᱟᱹᱜᱩ ᱟᱠᱟᱫᱼᱟ᱾ ᱛᱚᱵᱮ ᱱᱚᱣᱟ ᱠᱟᱛᱷᱟ ᱫᱚ ᱚᱱᱮ ᱢᱟᱲᱟᱝ ᱨᱤᱧ ᱞᱟᱹᱭ ᱠᱮᱫ ᱡᱮ ᱥᱟᱶᱛᱟ ᱨᱮᱱᱟᱜ ᱥᱟᱛᱮ ᱨᱮ ᱥᱟᱞᱜᱟᱣ ᱟᱠᱟᱱ ᱥᱤᱠᱤᱛ ᱨᱮᱱᱟᱜ ᱥᱩᱭᱟᱹ ᱥᱮᱸᱜᱮᱞ᱾ ᱛᱚᱵᱮ ᱱᱚᱣᱟ ᱥᱩᱭᱟᱹ ᱥᱮᱸᱜᱮᱞ ᱫᱚ ᱚᱠᱟ ᱞᱮᱠᱟᱱᱟᱜ ᱠᱟᱱᱟ ᱟᱨ ᱚᱠᱚᱭ ᱥᱟᱞᱜᱟᱣ ᱟᱠᱟᱫ? ᱛᱚᱵᱮ ᱫᱮᱞᱟ ᱵᱚᱱ ᱮᱛᱚᱦᱚᱵ ᱞᱮᱜᱮ᱾ ᱜᱚᱢᱠᱮ ᱠᱚ, ᱵᱚᱭᱦᱟ ᱢᱤᱥᱤ ᱠᱚ, ᱟᱯᱮ ᱦᱚᱸᱯᱮ ᱵᱟᱰᱟᱭ ᱜᱮᱭᱟ ᱛᱤᱱᱟᱹᱜ ᱫᱤᱱ ᱢᱟᱲᱟᱝ ᱠᱷᱚᱱ ᱪᱚᱝ ᱳᱰᱤᱥᱟ ᱨᱮᱱᱟᱝ ᱢᱚᱭᱩᱨᱵᱷᱚᱸᱡᱽ ᱡᱤᱞᱟ ᱨᱮ ᱛᱤᱱᱟᱹᱜ ᱜᱟᱱ ᱟᱹᱛᱩ ᱨᱮ ᱪᱚᱝ ᱵᱷᱟᱸᱰᱟᱱ ᱠᱩᱰᱟᱹᱱ ᱯᱚᱨᱤᱵᱚᱨᱛᱚᱱ ᱧᱮᱞ ᱟᱠᱟᱱᱟ ᱟᱨ ᱵᱟᱰᱟᱭᱚᱜ ᱠᱟᱱᱟ, ᱡᱟᱦᱟᱸ ᱫᱚ ᱯᱤᱞᱪᱩ ᱨᱟᱥᱟ ᱵᱚᱫᱚᱞ ᱛᱮ ᱵᱮᱞ ᱫᱟᱜ ᱠᱚ ᱵᱚᱸᱜᱟ ᱵᱩᱨᱩ ᱟᱠᱟᱫ ᱥᱟᱶᱛᱮ ᱡᱟᱦᱟᱸ ᱛᱤᱱᱟᱹᱜ ᱚᱱᱟ ᱵᱷᱟᱸᱰᱟᱱ ᱵᱟᱯᱞᱟ ᱨᱮᱱᱟᱝ ᱠᱟᱹᱢᱤ ᱦᱚᱨᱟ ᱠᱟᱢ ᱠᱟᱡᱽ ᱢᱮᱱᱟᱜ ᱛᱟᱵᱚᱱᱟ, ᱚᱱᱟ ᱯᱚᱨᱤᱵᱚᱨᱛᱚᱱ, ᱡᱟᱦᱟᱸ ᱫᱚ ᱠᱩᱴᱟᱹᱢ ᱵᱚᱸᱜᱟ ᱠᱚᱨᱮᱱᱟᱜ ᱟᱹᱨᱩ ᱯᱷᱮᱨᱟᱣ ᱧᱮᱞᱚᱜᱚᱜ ᱠᱟᱱᱟ ᱟᱨ ᱡᱟᱦᱟᱸ ᱛᱤᱱᱟᱹᱜ ᱜᱮ ᱨᱩᱢᱩᱜ ᱠᱚᱨᱮᱱᱟᱜ ᱮᱢᱟᱱ ᱛᱮᱢᱟᱱ ᱢᱮᱱᱟᱜᱼᱟ, ᱚᱱᱟ ᱠᱚ ᱯᱚᱨᱤᱵᱚᱨᱛᱚᱱ ᱧᱮᱞ ᱟᱹᱜᱩ ᱟᱠᱟᱱᱟ᱾ ᱛᱚᱵᱮ ᱥᱟᱞᱠᱷᱟᱱ ᱢᱩᱨᱢᱩ ᱜᱚᱢᱠᱮ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱢᱮᱱᱟᱜ ᱠᱚᱣᱟ ᱞᱟᱛᱟᱨ ᱫᱷᱟᱯ ᱨᱮᱱ ᱠᱟᱹᱢᱤᱭᱟᱱ ᱠᱚᱲᱟ ᱠᱚ ᱪᱮ ᱢᱟᱱᱚᱛᱟᱱ ᱜᱚᱢᱠᱮ ᱠᱚ, ᱩᱱᱠᱩ ᱦᱚᱸ ᱱᱚᱣᱟ ᱠᱟᱛᱷᱟ ᱠᱚ ᱥᱟᱵ ᱨᱟᱠᱟᱵ ᱫᱚᱦᱚ ᱟᱠᱟᱫᱼᱟ ᱡᱮ ᱥᱮᱫᱟᱭᱟᱜ ᱦᱤᱲᱤᱧ ᱠᱟᱛᱮ ᱱᱟᱣᱟᱛᱮ ᱱᱟᱯᱟᱭ ᱦᱚᱨ ᱵᱚ ᱯᱟᱱᱛᱮ ᱢᱟ ᱟᱨ ᱵᱚ ᱯᱟᱸᱡᱟᱭ ᱢᱟ ᱢᱮᱱᱛᱮ ᱱᱚᱣᱟ ᱠᱟᱛᱷᱟ ᱠᱚ ᱢᱮᱱ ᱟᱠᱟᱫᱼᱟ᱾ ᱛᱚᱵᱮ ᱱᱚᱣᱟ ᱜᱮ ᱦᱩᱭᱩᱜ ᱠᱟᱱᱟ ᱥᱤᱠᱤᱛ ᱨᱮᱱᱟᱝ ᱥᱩᱭᱟᱹ ᱥᱮᱸᱜᱮᱞ ᱫᱚ᱾ ᱡᱟᱦᱟᱸ ᱞᱮᱠᱟ ᱟᱵᱚ ᱥᱮᱫᱟᱭ ᱢᱩᱨᱩᱠᱷ ᱦᱚᱲ ᱠᱚ ᱛᱟᱦᱮᱸ ᱠᱟᱱᱟ, ᱪᱮᱫ ᱞᱮᱠᱟ ᱩᱱᱟᱹᱜ ᱥᱚᱨᱮᱥ ᱛᱟᱦᱮᱸ ᱞᱮᱱᱟ ᱟᱵᱚ ᱥᱟᱶᱛᱟ, ᱟᱵᱚ ᱥᱚᱢᱟᱡᱽ, ᱟᱵᱚᱣᱟᱜ ᱡᱟᱦᱟᱸ ᱛᱤᱱᱟᱹᱜ ᱠᱟᱹᱢᱤ ᱨᱮᱱᱟᱝ ᱢᱮᱱᱟᱜ ᱛᱟᱵᱚᱱᱟ, ᱟᱵᱚ ᱥᱚᱢᱟᱡᱽ ᱨᱮ ᱡᱟᱦᱟᱸ ᱛᱤᱱᱟᱹᱜ ᱥᱟᱶᱛᱟ ᱨᱮ, ᱟᱹᱛᱩ ᱚᱲᱟᱜ ᱨᱮ ᱡᱟᱦᱟᱸ ᱛᱤᱱᱟᱹᱜ ᱠᱟᱹᱢᱤ ᱛᱟᱵᱚᱱ ᱠᱟᱢ ᱠᱟᱡᱽ ᱛᱟᱦᱮᱸ ᱠᱟᱱᱟ, ᱵᱷᱟᱸᱰᱟᱱ ᱠᱩᱸᱰᱟᱹᱱ ᱮᱢᱟᱱ ᱛᱮᱢᱟᱱ ᱪᱷᱩᱛ ᱪᱷᱟᱹᱴᱭᱟᱹᱨ ᱠᱚ, ᱚᱱᱟ ᱠᱚ ᱯᱚᱨᱤᱵᱚᱨᱛᱚᱱ ᱧᱮᱞᱚᱜᱚᱜ ᱠᱟᱱᱟ᱾ ᱟᱫᱚ ᱚᱱᱟ ᱠᱚ ᱤᱫᱤ ᱠᱟᱛᱮ ᱜᱮ ᱱᱟᱥᱮᱱᱟᱜ ᱟᱯᱮ ᱠᱚ ᱛᱟᱞᱟᱨᱮ ᱠᱷᱚᱵᱚᱨᱤᱧ ᱟᱹᱜᱩ ᱟᱠᱟᱫᱼᱟ, ᱡᱟᱦᱟᱸ ᱫᱚ ᱥᱟᱶᱛᱟ ᱨᱮᱱᱟᱜ ᱥᱟᱛᱮ ᱨᱮ ᱥᱟᱞᱜᱟᱣ ᱟᱠᱟᱱ ᱥᱤᱠᱤᱛ ᱨᱮᱱᱟᱜ ᱥᱩᱭᱟᱹ ᱥᱮᱸᱜᱮᱞ᱾ ᱛᱚᱵᱮ ᱱᱚᱣᱟ ᱥᱩᱭᱟᱹ ᱥᱮᱸᱜᱮᱞ ᱫᱚ ᱚᱠᱚᱭ ᱞᱟᱜᱟᱣ ᱟᱠᱟᱫᱼᱟ ᱟᱨ ᱚᱠᱟ ᱞᱮᱠᱟ ᱥᱟᱞᱜᱟᱣ ᱟᱠᱟᱱᱟ? ᱛᱚᱵᱮ ᱱᱚᱣᱟ ᱨᱮᱱᱟᱜ ᱵᱩᱜᱤ ᱵᱟᱹᱲᱤᱡ ᱟᱯᱮ ᱜᱮ ᱥᱟᱞᱟ ᱵᱟᱪᱷᱟᱣ ᱯᱮ ᱟᱨ ᱤᱧ ᱞᱟᱹᱭᱟᱹᱧ ᱯᱮ ᱛᱟᱵᱚᱱ᱾ ᱤᱧᱟᱹᱜ ᱩᱱᱟᱹᱜ ᱢᱟᱨᱟᱝ ᱦᱚᱲ ᱤᱧ ᱵᱟᱝ ᱠᱟᱱᱟ ᱡᱟᱦᱟᱸ ᱛᱤᱱᱟᱹᱜ ᱟᱯᱮᱧ ᱥᱤᱠᱠᱷᱤᱛ ᱦᱚᱪᱚ ᱫᱟᱲᱮᱭᱟᱯᱮᱭᱟ, ᱢᱮᱱᱠᱷᱟᱱ ᱤᱧᱟᱹᱜ ᱢᱚᱱᱮ ᱨᱮᱱᱟᱜ ᱠᱟᱛᱷᱟ ᱛᱮᱦᱮᱧ ᱟᱯᱮ ᱴᱷᱮᱱ ᱞᱟᱹᱭ ᱥᱟᱰᱮ ᱟᱨ ᱥᱚᱫᱚᱨ ᱟᱯᱮ ᱠᱟᱱᱟ᱾ ᱵᱚᱭᱦᱟ ᱠᱚ, ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱟᱠᱚ ᱠᱚ ᱢᱮᱱᱮᱫᱼᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱠᱚ ᱢᱮᱱᱮᱫᱼᱟ ᱡᱩᱜᱽ ᱥᱟᱶᱛᱮ ᱛᱟᱲᱟᱢ ᱢᱮ, ᱟᱨ ᱵᱟᱝᱠᱷᱟᱱ ᱥᱟᱶᱛᱟᱭ ᱞᱟᱸᱫᱟ ᱟᱢᱟ᱾ ᱡᱟᱦᱟᱸ ᱫᱚ ᱟᱠᱚ ᱠᱚ ᱢᱮᱱᱮᱜᱼᱟ, ᱢᱟᱹᱡᱷᱤ ᱯᱟᱨᱟᱱᱤᱠ ᱠᱚᱫᱚ ᱠᱚ ᱢᱩᱨᱩᱠ ᱜᱮᱭᱟ, ᱱᱩᱠᱩ ᱫᱚ ᱩᱲᱭᱩᱫ ᱜᱮᱭᱟ ᱠᱚ, ᱱᱩᱠᱩ ᱫᱚ ᱚᱞ ᱠᱷᱚᱵᱟ ᱜᱮᱭᱟ ᱠᱚ, ᱱᱩᱠᱩ ᱫᱚ ᱪᱮᱫ ᱦᱚᱸ ᱵᱟᱠᱚ ᱵᱟᱲᱟᱭᱟ, ᱚᱱᱟᱛᱮ ᱟᱵᱚ ᱥᱚᱢᱟᱡᱽ ᱥᱟᱶᱛᱟ ᱵᱟᱭ ᱞᱟᱦᱟᱱᱛᱤ ᱫᱟᱲᱮᱭᱟᱜ ᱠᱟᱱᱟ᱾ ᱛᱚᱵᱮ ᱱᱚᱣᱟ ᱵᱷᱤᱰᱤᱭᱳᱧ ᱫᱮᱠᱷᱟᱣ ᱟᱯᱮ ᱠᱟᱱᱟ, ᱛᱟᱵᱚ ᱱᱚᱣᱟ ᱠᱚ ᱧᱮᱞ ᱵᱟᱲᱟᱭ ᱯᱮ ᱟᱨ ᱱᱚᱣᱟ ᱨᱮᱱᱟᱜ ᱥᱟᱞᱟ ᱵᱟᱪᱷᱟᱣ ᱟᱯᱱᱟᱨ ᱡᱚᱝ ᱯᱮ᱾ ᱵᱩᱜᱤᱭᱟᱜ ᱫᱚ ᱟᱯᱮᱭᱟᱜ ᱢᱚᱱᱮ ᱨᱮ ᱫᱚᱦᱚᱭ ᱯᱮ ᱟᱨ ᱵᱟᱹᱲᱤᱡᱟᱜ ᱫᱚ ᱵᱷᱮᱜᱟᱨ ᱠᱟᱜ ᱯᱮ᱾ ᱡᱟᱦᱟᱸ ᱫᱚ ᱡᱟᱦᱟᱸ ᱞᱮᱠᱟ ᱞᱩᱜᱽᱲᱤ ᱞᱟᱯᱚ ᱟᱹᱫᱷᱩ ᱠᱟᱛᱮ ᱡᱟᱦᱟᱸ ᱠᱚ ᱪᱟᱯᱟᱫ ᱜᱤᱰᱤ ᱠᱟᱜᱼᱟ, ᱚᱱᱠᱟᱜᱮ ᱟᱯᱮ ᱦᱚᱸ ᱚᱸᱰᱮ ᱜᱮ ᱦᱤᱲᱤᱧ ᱠᱟᱜ ᱯᱮ᱾ ᱧᱮᱞ ᱟᱠᱟᱫ ᱨᱮᱦᱚᱸ ᱵᱟᱝ ᱧᱮᱞ ᱟᱠᱟᱫ ᱠᱷᱟᱡ ᱩᱭᱦᱟᱹᱨ ᱯᱮ᱾ ᱡᱩᱫᱤ ᱵᱮᱥᱟ ᱟᱨ ᱵᱩᱜᱤᱭᱟ, ᱚᱱᱟ ᱫᱚ ᱚᱱᱛᱚᱨ ᱢᱚᱱᱮ ᱨᱮ ᱨᱮᱵᱮᱫ ᱫᱚᱦᱚᱭ ᱯᱮ᱾ ᱛᱚᱵᱮ ᱫᱮᱞᱟ ᱵᱚᱱ ᱧᱮᱞ ᱞᱮᱜᱮ᱾ ᱟᱸᱫᱷᱟ ᱯᱟᱹᱛᱭᱟᱹᱣ ᱨᱮᱱᱟᱜ ᱨᱮᱦᱮᱫ ᱠᱟᱱᱟ᱾ ᱟᱪᱪᱷᱟ, ᱢᱤᱫ ᱦᱚᱲ ᱡᱩᱫᱤ ᱦᱟᱹᱛᱤ ᱵᱟᱭ ᱧᱮᱞ ᱟᱠᱟᱫᱮᱭᱟ, ᱩᱱᱤ ᱡᱩᱫᱤ ᱢᱮᱱᱟᱭ ᱦᱟᱹᱛᱤ ᱫᱚ 5 ᱠᱤᱞᱳᱭ ᱳᱡᱚᱱ ᱟᱱᱟ, ᱢᱚᱬᱮ ᱜᱚᱴᱟᱝ ᱮ ᱡᱟᱸᱜᱟ ᱟᱱᱟ, ᱩᱱᱤ ᱫᱚ ᱚᱱᱠᱟ ᱜᱮ ᱞᱟᱹᱭᱟᱭ᱾ ᱪᱮᱠᱟᱛᱮ? ᱩᱱᱤ ᱫᱚ ᱦᱟᱹᱛᱤ ᱵᱟᱭ ᱧᱮᱞ ᱟᱠᱟᱫᱮᱭᱟ᱾ ᱴᱷᱤᱠ ᱚᱱᱠᱟ ᱜᱮ ᱵᱤᱨᱮᱱᱫᱨᱚ ᱵᱟᱥᱠᱮ ᱥᱟᱶᱛᱮ ᱥᱟᱞᱠᱷᱟᱱ ᱢᱩᱨᱢᱩ, ᱱᱩᱠᱤᱱ ᱫᱚ ᱨᱩᱢᱩᱜ ᱫᱚ ᱵᱟᱹᱠᱤᱱ ᱵᱟᱲᱟᱭᱟ᱾ ᱡᱩᱫᱤ ᱨᱩᱢᱩᱜ ᱠᱤᱱ ᱵᱟᱲᱟᱭᱟ, ᱮᱱᱠᱷᱟᱱ ᱛᱤᱥ ᱦᱚᱸ ᱵᱟᱹᱠᱤᱱ ᱢᱮᱱ ᱠᱮᱭᱟ ᱨᱩᱢᱩᱜ ᱫᱚ ᱵᱷᱩᱞ ᱜᱮᱭᱟ ᱢᱮᱱᱛᱮ᱾ ᱟᱨ ᱨᱩᱢᱩᱜ ᱫᱚ ᱚᱠᱟ ᱨᱮᱠᱚ ᱨᱩᱢᱩᱜᱼᱟ, ᱚᱱᱟ ᱦᱚᱸ ᱵᱟᱹᱠᱤᱱ ᱵᱟᱲᱟᱭᱟ᱾ 3 ᱱᱚᱢᱵᱚᱨ, ᱵᱚᱝᱥᱚ ᱯᱚᱨᱚᱢᱯᱚᱨᱟ ᱢᱟᱹᱡᱷᱤ ᱥᱚᱥᱟᱥᱚᱱ ᱥᱟᱢᱟᱡᱤᱠ ᱵᱮᱵᱚᱥᱛᱷᱟ ᱜᱮ ᱥᱚᱢᱟᱡᱽ ᱨᱟᱹᱯᱩᱫᱚᱜ ᱨᱮᱭᱟᱜ ᱨᱮᱦᱮᱫ ᱠᱟᱱᱟ᱾ ᱛᱚ ᱱᱚᱣᱟ ᱨᱮᱱᱟᱜ ᱞᱟᱹᱱᱟᱹᱭ ᱫᱚ ᱟᱹᱞᱤᱧ ᱞᱮᱠᱟᱛᱮ ᱟᱞᱮ ᱟᱹᱛᱩ ᱨᱮᱱᱟᱜ ᱠᱟᱛᱷᱟ ᱞᱤᱧ ᱞᱟᱹᱭᱟ, ᱡᱮ ᱟᱞᱮ ᱫᱚ ᱛᱤᱱ ᱡᱚᱦᱚᱜ ᱢᱟᱜᱽ ᱞᱮ ᱵᱚᱸᱜᱟᱭᱟ, ᱤᱱᱟᱹ ᱦᱤᱞᱳᱜ ᱜᱮ ᱢᱟᱜᱽ ᱵᱚᱸᱜᱟ ᱪᱟᱵᱟ ᱛᱟᱭᱚᱢ ᱟᱹᱛᱩ ᱡᱟᱠ ᱞᱮ ᱫᱩᱯᱲᱩᱵᱟ ᱟᱨ ᱚᱸᱰᱮ ᱞᱮ ᱜᱟᱯᱟᱞᱢᱟᱨᱟᱣᱟ, ᱱᱟᱣᱟ ᱦᱟᱴᱟᱜ ᱪᱮ ᱢᱟᱨᱮ ᱦᱟᱴᱟᱜ, ᱱᱟᱣᱟ ᱢᱮᱱᱫᱚ ᱱᱟᱣᱟ ᱱᱟᱭᱠᱮ ᱪᱮ ᱢᱟᱨᱮ ᱱᱟᱭᱠᱮ, ᱱᱟᱣᱟ ᱫᱷᱚᱨᱚᱢ ᱴᱷᱮᱸᱜᱟ ᱪᱮ ᱢᱟᱨᱮ ᱫᱷᱚᱨᱚᱢ ᱴᱷᱮᱸᱜᱟ, ᱢᱮᱱᱫᱚ ᱱᱟᱣᱟ ᱢᱟᱹᱡᱷᱤ ᱪᱮ ᱢᱟᱨᱮ ᱢᱟᱹᱡᱷᱤ᱾ ᱟᱨ ᱚᱸᱰᱮ ᱜᱮ ᱱᱟᱦᱟᱜ ᱟᱞᱮ ᱨᱮᱱ ᱫᱚ ᱢᱟᱹᱡᱷᱤ ᱠᱚ, ᱱᱟᱭᱠᱮ ᱠᱚ, ᱯᱟᱨᱟᱱᱤᱠ, ᱢᱟᱱᱮ ᱜᱚᱰᱮᱛ ᱠᱚ ᱡᱚᱛᱚ ᱱᱟᱣᱟᱱ ᱠᱚᱞᱮ ᱵᱟᱪᱷᱟᱣᱮᱫ ᱠᱚᱣᱟ᱾ ᱦᱚᱸ, ᱦᱩᱭ ᱫᱟᱲᱮᱭᱟᱜᱼᱟ ᱩᱱᱤ ᱜᱮ ᱟᱞᱮ ᱫᱚᱲᱦᱟ ᱞᱮ ᱱᱚᱢᱤᱱᱮᱴ ᱠᱟᱱᱟ᱾ ᱢᱮᱱᱫᱚ ᱟᱞᱮᱭᱟᱜ ᱵᱟᱪᱷᱚᱱ ᱫᱚ ᱥᱮᱨᱢᱟ ᱯᱤᱪᱷᱤ ᱦᱩᱭᱩᱜ ᱠᱟᱱᱟ᱾ ᱤᱠᱷᱟᱹᱱ ᱱᱚᱰᱮ ᱠᱷᱚᱱᱤᱧ ᱵᱩᱡᱷᱟᱹᱣ ᱠᱮᱜᱼᱟ ᱡᱮ ᱵᱟᱝᱟ, ᱵᱤᱨᱮᱱᱫᱨᱚ ᱵᱟᱥᱠᱮ ᱟᱨ ᱥᱟᱞᱠᱷᱟᱱ ᱢᱩᱨᱢᱩ ᱥᱟᱱᱛᱟᱲ ᱥᱚᱢᱟᱡᱽ ᱥᱟᱞᱟᱜ ᱫᱚ ᱥᱟᱹᱜᱟᱹᱭ ᱥᱚᱢᱯᱚᱨᱠᱚ ᱛᱟᱹᱠᱤᱱ ᱵᱟᱹᱱᱩᱜᱼᱟ᱾ ᱡᱩᱫᱤ ᱱᱚᱣᱟ ᱠᱟᱛᱷᱟ ᱠᱤᱱ ᱵᱟᱲᱟᱭ ᱠᱮᱭᱟ, ᱮᱱᱠᱷᱟᱱ ᱵᱟᱹᱠᱤᱱ ᱨᱚᱲ ᱫᱟᱲᱮᱭᱟᱜᱼᱟ ᱦᱩᱱᱟᱹᱝ ᱵᱚᱝᱥᱚ ᱯᱚᱨᱚᱢᱯᱚᱨᱟ ᱠᱟᱱᱟ ᱢᱮᱱᱛᱮ ᱢᱟᱹᱡᱷᱤ ᱯᱟᱨᱜᱟᱱᱟ ᱵᱮᱵᱚᱥᱛᱷᱟ ᱫᱚ᱾ ᱤᱧ ᱢᱟᱧ ᱢᱮᱱᱟ ᱱᱤᱛᱚᱜ ᱫᱚ ᱤᱞᱮᱠᱴᱮᱰ ᱵᱚᱰᱤ ᱠᱟᱱ ᱜᱮᱭᱟ ᱠᱚ, ᱵᱚᱨᱥᱚ ᱨᱮ ᱢᱤᱫ ᱫᱷᱟᱣ ᱠᱚ ᱵᱟᱪᱷᱟᱣ ᱠᱟᱱᱟ᱾ ᱥᱟᱶᱛᱮ ᱤᱧ ᱫᱚ ᱵᱚᱝᱥᱚ ᱯᱚᱨᱚᱢᱯᱚᱨᱟ ᱫᱚ ᱱᱚᱣᱟᱧ ᱢᱮᱛᱟᱜᱼᱟ, ᱯᱨᱟᱭ 2000 ᱢᱚᱥᱤᱦᱟ ᱪᱮ ᱚᱱᱟ ᱢᱟᱲᱟᱝ ᱫᱷᱟᱨᱟ ᱨᱮ ᱟᱥᱟ ᱫᱚ ᱵᱮᱨᱮᱫ ᱞᱮᱱᱟ ᱟᱨ ᱱᱤᱛᱚᱜ ᱦᱟᱹᱨᱤᱡ ᱵᱩᱰᱷᱟᱹ ᱵᱩᱲᱦᱤ ᱛᱮ ᱢᱤᱫᱴᱤᱡ ᱯᱨᱟᱭᱵᱷᱮᱴ ᱠᱚ ᱞᱤᱢᱤᱴᱮᱰ ᱠᱳᱢᱯᱟᱱᱤ ᱞᱮᱠᱟ ᱵᱩᱰᱷᱟᱹ ᱵᱩᱲᱦᱤ ᱛᱮᱠᱤᱱ ᱪᱟᱹᱞᱩ ᱟᱠᱟᱫᱼᱟ᱾ ᱛᱤᱥ ᱠᱚ ᱵᱟᱪᱷᱟᱣ ᱟᱠᱟᱱᱟ ᱟᱥᱟ ᱨᱮ ᱯᱨᱮᱥᱤᱰᱮᱱᱴ ᱥᱮᱠᱨᱮᱴᱟᱨᱤ? ᱥᱟᱞᱠᱷᱟᱱ ᱢᱩᱨᱢᱩᱭ ᱦᱩᱭᱩᱜ ᱠᱟᱱᱟ ᱯᱨᱮᱥᱤᱰᱮᱱᱴ, ᱟᱡ ᱵᱟᱹᱦᱩ ᱦᱩᱭᱩᱜ ᱠᱟᱱᱟ ᱨᱟᱥᱴᱨᱤᱭᱚ ᱥᱚᱝᱡᱳᱡᱚᱠ᱾ ᱢᱟᱱᱮ ᱡᱤᱵᱚᱱ ᱵᱷᱳᱨ ᱩᱱᱠᱤᱱ ᱫᱚ ᱢᱟᱱᱮ ᱥᱟᱥᱚᱱ ᱠᱤᱱ ᱪᱟᱹᱞᱩ ᱟᱠᱟᱫᱼᱟ᱾ ᱱᱚᱜᱼᱚᱭ ᱱᱚᱣᱟ ᱦᱩᱭᱩᱜ ᱠᱟᱱᱟ ᱵᱚᱝᱥᱚᱵᱟᱫ ᱫᱚ᱾ ᱤᱠᱷᱟᱹᱱ ᱢᱟᱹᱡᱷᱤ ᱯᱟᱨᱟᱱᱤᱠ ᱫᱚ ᱵᱚᱝᱥᱚᱵᱟᱫ ᱫᱚᱠᱚ ᱵᱟᱝ ᱠᱟᱱᱟ᱾ ᱡᱮ ᱥᱟᱞᱠᱷᱟᱱ ᱢᱩᱨᱢᱩ ᱛᱤᱠᱤᱱ, ᱟᱨ ᱢᱤᱫᱴᱤᱡ ᱥᱟᱞᱠᱷᱟᱱ ᱢᱩᱨᱢᱩ ᱛᱤᱠᱤᱱ ᱡᱟᱦᱟᱸ ᱠᱤᱱ ᱢᱮᱱᱮᱜᱼᱟ ᱱᱟᱦᱟᱜ ᱥᱟᱨᱱᱟ ᱫᱷᱚᱨᱚᱢ, ᱛᱚ ᱥᱟᱨᱱᱟ ᱫᱷᱚᱨᱚᱢ ᱨᱮᱱᱟᱜ ᱵᱮᱵᱚᱥᱛᱷᱟ ᱫᱚ ᱱᱚᱝᱠᱟᱱᱟᱜ ᱠᱟᱱᱟ ᱡᱮ ᱟᱵᱚ ᱫᱚ ᱢᱟᱹᱡᱷᱤ ᱯᱟᱨᱟᱱᱤᱠ ᱫᱚ ᱡᱚᱛᱚ ᱠᱷᱚᱱ ᱢᱟᱹᱡᱷᱤ ᱟᱨ ᱯᱟᱨᱜᱟᱱᱟ ᱫᱚ ᱪᱮᱛᱟᱱ ᱨᱮᱱ ᱞᱮᱵᱮᱞ ᱨᱮᱱ ᱦᱚᱲ ᱠᱟᱱᱟ ᱠᱚ᱾ ᱢᱟᱹᱡᱷᱤ ᱜᱮ ᱢᱤᱫᱴᱤᱡ ᱟᱹᱛᱩ ᱫᱤᱥᱚᱢ ᱫᱚᱭ ᱵᱟᱧᱪᱟᱣ ᱫᱚᱦᱚᱭᱟ᱾ ᱛᱚ ᱮᱱᱠᱷᱟᱱ ᱟᱵᱚ ᱱᱚᱰᱮ ᱢᱟᱹᱡᱷᱤ ᱡᱩᱫᱤ ᱵᱟᱧᱪᱟᱣ ᱫᱚᱦᱚᱭᱟᱭ, ᱟᱨ ᱢᱟᱹᱡᱷᱤᱭᱟᱜ ᱠᱟᱹᱢᱤ ᱫᱚ ᱪᱮᱫ ᱠᱟᱱᱟ? ᱢᱟᱹᱡᱷᱤᱭᱟᱜ ᱠᱟᱹᱢᱤ ᱫᱚ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮ ᱥᱟᱢᱟᱡᱤᱠ ᱠᱟᱹᱢᱤ ᱡᱟᱦᱟᱸ ᱛᱤᱱᱟᱹᱜ ᱛᱟᱦᱮᱱ ᱠᱟᱱᱟ, ᱚᱱᱟ ᱠᱤᱱ ᱠᱟᱹᱢᱤᱭᱟ᱾ ᱮᱱᱠᱷᱟᱱ ᱥᱟᱞᱠᱷᱟᱱ ᱢᱩᱨᱢᱩ ᱛᱟᱹᱠᱤᱱ ᱡᱟᱦᱟᱸ ᱠᱤᱱ ᱢᱮᱱᱮᱜᱼᱟ, ᱟᱵᱚᱨᱮᱱ ᱢᱟᱹᱡᱷᱤ ᱯᱟᱨᱜᱟᱱᱟ ᱠᱚᱠᱚ ᱢᱩᱨᱩᱠ ᱜᱮᱭᱟ, ᱚᱞᱚᱜ ᱵᱟᱠᱚ ᱵᱟᱲᱟᱭᱟ, ᱥᱚᱝᱵᱤᱫᱷᱟᱱ ᱠᱟᱛᱷᱟ ᱵᱟᱠᱚ ᱵᱟᱲᱟᱭᱟ᱾ ᱮᱱᱠᱷᱟᱱ ᱥᱟᱞᱠᱷᱟᱱ ᱢᱩᱨᱢᱩ ᱢᱤᱫᱴᱤᱡ ᱠᱩᱞᱤ ᱫᱟᱲᱮᱭᱟᱭᱟ ᱵᱚ ᱟᱨ ᱞᱟᱹᱭ ᱫᱟᱲᱮᱭᱟᱭ ᱠᱤ ᱥᱚᱨᱯᱚᱧᱪᱟᱜ ᱠᱟᱹᱢᱤ ᱫᱚ ᱢᱤᱫᱴᱤᱡ ᱠᱚᱞᱮᱠᱴᱚᱨᱟᱜ ᱠᱟᱹᱢᱤ ᱥᱟᱞᱟᱜ ᱥᱚᱢᱟᱱ? ᱥᱚᱨᱯᱚᱧᱪ ᱫᱚ ᱠᱚᱞᱮᱠᱴᱚᱨ ᱞᱮᱠᱟᱭ ᱠᱟᱹᱢᱤ ᱫᱟᱲᱮᱭᱟᱜᱼᱟ? ᱣᱟᱨᱰ ᱢᱮᱢᱵᱟᱨ ᱢᱤᱫᱴᱤᱡ ᱥᱚᱨᱯᱚᱧᱪ ᱞᱮᱠᱟᱭ ᱠᱟᱹᱢᱤᱭᱟ? ᱥᱚᱨᱯᱚᱧᱪ ᱫᱚ ᱥᱚᱨᱯᱚᱧᱪ ᱞᱮᱠᱟᱭ ᱠᱟᱹᱢᱤᱭᱟ, ᱣᱟᱨᱰ ᱢᱮᱢᱵᱟᱨ ᱫᱚ ᱣᱟᱨᱰ ᱢᱮᱢᱵᱟᱨ ᱞᱮᱠᱟᱭ ᱠᱟᱹᱢᱤᱭᱟ, ᱠᱚᱞᱮᱠᱴᱚᱨ ᱫᱚ ᱠᱚᱞᱮᱠᱴᱚᱨ ᱞᱮᱠᱟᱭ ᱠᱟᱹᱢᱤᱭᱟ᱾ ᱚᱱᱠᱟ ᱜᱮ ᱢᱟᱹᱡᱷᱤ ᱫᱚ ᱢᱟᱹᱡᱷᱤ ᱞᱮᱠᱟᱭ ᱠᱟᱹᱢᱤᱭᱟ᱾ ᱛᱚ ᱟᱵᱚᱨᱮᱱ ᱠᱚᱲᱟ ᱠᱚ ᱡᱩᱫᱤ ᱢᱟᱹᱡᱷᱤ ᱟᱵᱚᱭᱤᱡ ᱵᱟᱭ ᱵᱟᱲᱟᱭᱟ, ᱮᱱᱠᱷᱟᱱ ᱟᱵᱚ ᱩᱱᱟᱹᱜ ᱵᱤᱪᱟᱹᱨ ᱵᱮᱵᱚᱥᱛᱷᱟ ᱫᱚ ᱪᱮᱫ ᱞᱮᱠᱟ ᱨᱮ ᱱᱟᱯᱟᱭ ᱨᱮ ᱠᱚᱨᱟᱣ ᱫᱟᱲᱮᱭᱟᱜᱼᱟᱭ? ᱯᱟᱨᱜᱟᱱᱟ ᱢᱤᱫᱴᱤᱡ ᱪᱮᱫ ᱞᱮᱠᱟ ᱨᱮ ᱠᱚᱨᱟᱣ ᱫᱟᱲᱮᱭᱟᱜᱼᱟᱭ ᱛᱟᱵᱚ ᱟᱵᱚᱣᱟᱜ ᱵᱤᱪᱟᱹᱨ ᱟᱪᱟᱨ ᱫᱚ? ᱱᱚᱰᱮ ᱠᱷᱚᱱ ᱴᱷᱤᱠᱟᱹᱜ ᱠᱟᱱᱟ, ᱥᱟᱞᱠᱷᱟᱱ ᱢᱩᱨᱢᱩ ᱛᱤᱠᱤᱱ ᱫᱚ RSS ᱥᱮᱫ ᱠᱷᱚᱱ ᱠᱤᱪᱷᱩ ᱵᱷᱤᱛᱨᱤ ᱫᱩᱣᱟᱹᱨ ᱛᱮ ᱯᱩᱭᱥᱟᱹ ᱧᱟᱢ ᱠᱟᱛᱮ ᱟᱵᱚᱣᱟᱜ ᱡᱟᱹᱛᱤ ᱥᱟᱶᱛᱟ ᱟᱛᱟᱨ ᱫᱚᱦᱚᱭ ᱞᱟᱹᱜᱤᱫ ᱠᱤᱱ ᱨᱤᱠᱟᱹ ᱟᱠᱟᱫᱼᱟ᱾ ᱟᱨ ᱢᱤᱫᱴᱤᱡ ᱱᱚᱣᱟ ᱟᱥᱟ ᱵᱤᱥᱚᱭ ᱛᱮ ᱱᱟᱥᱮᱱᱟᱜ ᱵᱚ ᱢᱮᱱ ᱧᱚᱜᱟ, ᱟᱹᱫᱤᱵᱟᱹᱥᱤ ᱥᱮᱸᱜᱮᱞ ᱚᱵᱷᱤᱡᱟᱱ, ᱟᱥᱟ᱾ ᱛᱚ ᱱᱚᱝᱠᱟ ᱜᱮ ᱟᱵᱚ ᱱᱚᱝᱠᱟᱱᱟᱜ ᱮᱥᱳᱥᱤᱭᱮᱥᱚᱱ ᱠᱚᱨᱮᱱᱟᱜ ᱠᱟᱛᱷᱟ ᱧᱩᱛᱩᱢ ᱡᱩᱫᱤ ᱵᱚ ᱧᱮᱞᱟ, ᱟᱹᱫᱤᱵᱟᱹᱥᱤ ᱵᱤᱠᱟᱥ ᱯᱚᱨᱤᱥᱚᱫ ᱢᱮᱱ ᱠᱮᱫ ᱠᱷᱟᱱ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ, ᱵᱤᱠᱟᱥ ᱞᱟᱹᱜᱤᱫ ᱡᱟᱦᱟᱸ ᱯᱚᱨᱤᱥᱚᱫ ᱮ ᱠᱟᱹᱢᱤ ᱠᱟᱱᱟ, ᱚᱱᱟ ᱫᱚ ᱦᱩᱭᱩᱜᱼᱟ ᱟᱹᱫᱤᱵᱟᱹᱥᱤ ᱵᱤᱠᱟᱥ ᱯᱚᱨᱤᱥᱚᱫ᱾ ᱤᱠᱷᱟᱹᱱ ᱟᱹᱫᱤᱵᱟᱹᱥᱤ ᱥᱮᱸᱜᱮᱞ ᱚᱵᱷᱤᱡᱟᱱ ᱢᱮᱱ ᱠᱮᱫ ᱠᱷᱟᱱ ᱫᱚ ᱪᱮᱫ ᱵᱚᱱ ᱵᱩᱡᱷᱟᱹᱣᱟ? ᱤᱧ ᱫᱚ ᱤᱧ ᱞᱮᱠᱟ ᱛᱮᱫᱚ ᱱᱚᱣᱟᱧ ᱵᱩᱡᱷᱟᱹᱣᱟ, ᱟᱹᱫᱤᱵᱟᱹᱥᱤ ᱠᱚᱣᱟᱜ ᱫᱷᱚᱨᱚᱢ ᱨᱮ, ᱨᱟᱭᱨᱤᱛ ᱨᱮ, ᱟᱪᱟᱨ ᱵᱮᱵᱷᱟᱨ ᱨᱮ, ᱱᱚᱣᱟ ᱠᱚᱨᱮ ᱡᱟᱦᱟᱸᱭ ᱱᱟᱜ ᱥᱮᱸᱜᱮᱞ ᱮ ᱞᱟᱜᱟᱣᱮᱫᱼᱟ, ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱱᱚᱜᱼᱚᱭ ᱯᱮ ᱧᱮᱞ ᱠᱮᱫ ᱛᱟᱵᱚᱱᱟ ᱥᱟᱱᱟᱢ ᱵᱚᱭᱦᱟ ᱢᱤᱥᱤ ᱠᱚ, ᱡᱮ ᱱᱚᱣᱟ ᱵᱷᱤᱰᱤᱭᱳ ᱨᱮ ᱪᱮᱫ ᱞᱮᱠᱟ ᱢᱮᱱ ᱟᱠᱟᱱᱟ ᱟᱨ ᱚᱠᱚᱭ ᱫᱚ ᱚᱠᱟ ᱞᱮᱠᱟ ᱠᱟᱹᱢᱤ ᱫᱟᱲᱮᱭᱟᱜᱼᱟ᱾ ᱛᱚᱵᱮ ᱛᱮᱦᱮᱧ ᱢᱩᱨᱩᱠ ᱢᱮᱱᱟᱜ ᱠᱚ ᱨᱮᱦᱚᱸ ᱢᱟᱹᱡᱷᱤ ᱯᱟᱨᱟᱱᱤᱠ ᱟᱵᱚ ᱥᱚᱢᱟᱡᱽ ᱥᱟᱶᱛᱟ ᱥᱩᱥᱟᱹᱨ ᱟᱨ ᱱᱟᱯᱟᱭ ᱥᱚᱨᱮᱥ ᱢᱮᱱᱟᱜᱼᱟ᱾ ᱟᱨ ᱚᱱᱟ ᱥᱟᱶ ᱥᱟᱶᱛᱮ ᱡᱟᱦᱟᱸ ᱥᱟᱞᱠᱷᱟᱱ ᱢᱩᱨᱢᱩ ᱜᱚᱢᱠᱮ ᱞᱮᱠᱤᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱨᱮ ᱡᱟᱦᱟᱸ ᱛᱤᱱᱟᱹᱜ ᱞᱟᱛᱟᱨ ᱫᱷᱟᱯ ᱨᱮᱱ ᱢᱮᱱᱟᱜ ᱠᱚ ᱛᱟᱵᱚᱱ ᱢᱟᱨᱟᱝ ᱜᱚᱢᱠᱮ ᱠᱚ, ᱩᱱᱠᱩ ᱠᱚ ᱱᱚᱣᱟ ᱠᱟᱛᱷᱟ ᱠᱚ ᱥᱟᱵ ᱨᱟᱠᱟᱵ ᱤᱫᱤ ᱟᱠᱟᱫᱟ ᱡᱮ ᱢᱟᱹᱡᱷᱤ ᱯᱟᱨᱟᱱᱤᱠ ᱠᱚᱫᱚ ᱡᱮᱨᱮᱫ ᱠᱚᱣᱟ ᱵᱚ ᱟᱨ ᱵᱚ ᱵᱮᱨᱮᱫ ᱠᱚᱣᱟ᱾ ᱚᱱᱟ ᱥᱟᱶ ᱥᱟᱶᱛᱮ ᱢᱟᱹᱡᱷᱤ ᱯᱟᱨᱟᱱᱤᱠ ᱥᱟᱶ ᱥᱟᱶᱛᱮ ᱡᱟᱦᱟᱸ ᱫᱚ ᱟᱵᱚ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱡᱟᱦᱟᱸ ᱦᱮᱢᱚᱱᱛᱚ ᱥᱚᱨᱮᱱ ᱜᱚᱢᱠᱮ ᱛᱟᱹᱠᱤᱱ, ᱱᱩᱠᱤᱱᱟᱜ ᱧᱩᱛᱩᱢ ᱛᱮ ᱯᱩᱛᱲᱟᱹ ᱫᱚᱦᱚᱱ ᱦᱩᱭ ᱠᱟᱱᱟ᱾ ᱤᱱᱟᱹ ᱛᱟᱭᱚᱢ ᱪᱮᱫ ᱪᱤᱠᱟᱹᱭᱮᱱᱟ? ᱟᱵᱚ ᱥᱚᱢᱟᱡᱽ ᱥᱟᱶᱛᱟ ᱨᱮᱱ ᱢᱟᱨᱟᱝ ᱢᱟᱹᱡᱷᱤ ᱟᱨ ᱯᱩᱨᱩᱫᱷᱩᱞ ᱯᱟᱨᱜᱟᱱᱟ ᱠᱚ ᱪᱮᱫ ᱠᱚᱠᱚ ᱢᱮᱱ ᱦᱚᱪᱚ ᱟᱠᱟᱫᱼᱟ ᱟᱨ ᱟᱠᱚᱣᱟᱜ ᱚᱱᱛᱚᱨ ᱢᱚᱱᱮ ᱨᱮ ᱪᱮᱫ ᱵᱤᱪᱟᱹᱨ ᱦᱩᱭ ᱟᱠᱟᱱᱟ, ᱛᱟᱦᱚᱞᱮ ᱵᱚᱱ ᱟᱸᱡᱚᱢ ᱞᱮᱜᱮ᱾ ᱡᱷᱟᱲᱠᱷᱚᱸᱰ ᱡᱟᱦᱟᱸ ᱛᱤᱥᱚᱜ ᱵᱮᱱᱟᱣ ᱮᱱᱟ, ᱩᱱ ᱡᱚᱦᱚᱜ ᱡᱷᱟᱲᱠᱷᱚᱸᱰ ᱵᱤᱫᱷᱟᱱ ᱥᱚᱵᱷᱟ ᱨᱮᱫᱚ ᱚᱞ ᱞᱮᱱᱟ, ᱱᱚᱰᱮ ᱫᱚ ᱟᱹᱫᱤᱵᱟᱹᱥᱤ ᱪᱷᱟᱰᱟ ᱫᱚ ᱮᱴᱟᱜᱤᱡ ᱢᱩᱠᱷᱭᱚᱢᱚᱱᱛᱨᱤ ᱵᱟᱭ ᱦᱩᱭᱩᱜᱼᱟ᱾ ᱡᱚᱛᱚ ᱜᱮᱠᱚ ᱵᱟᱲᱟᱭ ᱛᱟᱦᱮᱸ ᱫᱚ, ᱵᱷᱟᱨᱚᱛ ᱤᱛᱤᱦᱟᱥ ᱨᱮᱱᱟᱜ ᱥᱚᱝᱵᱤᱫᱷᱟᱱ ᱚᱱᱟ ᱫᱚ ᱢᱮᱱᱟᱜᱼᱟ᱾ ᱤᱠᱷᱟᱹᱱ ᱚᱱᱟ ᱢᱟᱲᱟᱝ ᱨᱮ ᱡᱮ ᱡᱷᱟᱲᱠᱷᱚᱸᱰ ᱨᱮ ᱚᱬᱚ ᱟᱹᱫᱤᱵᱟᱹᱥᱤ 5 ᱥᱮᱨᱢᱟᱭ ᱨᱟᱡᱽ ᱠᱮᱜᱼᱟ, ᱩᱱ ᱡᱚᱦᱚᱜ ᱥᱟᱞᱠᱷᱟᱱ ᱢᱩᱨᱢᱩ ᱚᱠᱟᱨᱮ ᱛᱟᱦᱮᱸ ᱠᱟᱱᱟᱭ? ᱟᱨ ᱛᱮᱦᱮᱧ ᱠᱷᱟᱱ ᱫᱚ ᱦᱚᱞᱟᱭ ᱟᱛᱟᱨ ᱜᱚᱫ ᱟᱠᱟᱫᱟ ᱦᱮᱢᱚᱱᱛ ᱥᱚᱨᱮᱱᱟᱜ᱾ ᱪᱮᱫ ᱞᱟᱹᱜᱤᱫ? ᱩᱱᱤ ᱫᱚ ᱥᱟᱱᱛᱟᱲᱤ ᱥᱩᱸᱜᱟᱹ ᱠᱟᱱᱟᱭ, ᱥᱟᱱᱛᱟᱲᱤ ᱥᱩᱭᱟᱹ ᱠᱟᱱᱟᱭ, ᱥᱟᱱᱛᱟᱲᱤ ᱵᱟᱹᱭᱨᱤ ᱠᱟᱱᱟᱭ᱾ ᱥᱚᱢᱟᱡᱽ ᱥᱩᱢᱩᱝ ᱫᱚ ᱵᱟᱝᱟ, ᱫᱷᱚᱨᱚᱢ ᱥᱩᱢᱩᱝ ᱫᱚ ᱵᱟᱝᱟ, ᱨᱟᱡᱽᱱᱤᱛᱤ ᱥᱩᱢᱩᱝ ᱫᱚ ᱵᱟᱝᱟ, ᱩᱱᱤ ᱫᱚ ᱡᱚᱛᱚ ᱠᱷᱮᱛᱨᱚ ᱨᱮ᱾ ᱟᱵᱚ ᱢᱤᱫᱴᱟᱝ ᱵᱟᱹᱫᱽ ᱨᱮ ᱦᱩᱲᱩ ᱵᱚᱱ ᱪᱟᱥᱟ, ᱡᱚᱛᱚ ᱫᱚ ᱵᱟᱵᱚ ᱮᱨᱟ, ᱨᱚᱦᱚᱭᱟᱵᱚᱱ᱾ ᱨᱚᱦᱚᱭ ᱠᱟᱛᱮ ᱨᱮᱦᱚᱸ ᱠᱤᱪᱷᱩ ᱫᱤᱱ ᱵᱟᱫ ᱨᱮ ᱪᱮᱫᱟᱜ ᱡᱷᱟᱲᱟ ᱵᱚᱱ ᱵᱟᱪᱷᱟᱣ ᱛᱩᱫᱟ? ᱡᱷᱟᱲᱟ ᱚᱠᱟ ᱠᱷᱚᱱ ᱦᱮᱡ ᱮᱱᱟ? ᱨᱚᱦᱚᱭ ᱞᱟᱜ ᱛᱮᱵᱚᱱ, ᱚᱱᱟ ᱢᱟ ᱥᱩᱠᱷᱟᱹ ᱦᱩᱲᱩ ᱵᱚᱱ ᱨᱚᱦᱚᱭ ᱞᱟᱜᱼᱟ᱾ ᱚᱱᱠᱟᱜᱮ ᱡᱟᱹᱛᱤ ᱨᱮᱦᱚᱸ ᱢᱤᱫᱴᱟᱝ ᱢᱤᱫᱴᱟᱝ ᱡᱷᱟᱲᱟ ᱫᱚᱠᱚ ᱛᱟᱦᱮᱱ ᱜᱮᱭᱟ᱾ ᱩᱱᱤ ᱫᱚ ᱚᱱᱠᱟᱱ ᱥᱟᱶᱛᱟ ᱡᱷᱟᱲᱟ ᱠᱟᱱᱟᱭ, ᱥᱟᱶᱛᱟ ᱜᱟᱸᱰᱟᱨ ᱠᱟᱱᱟᱭ, ᱡᱟᱹᱛᱤ ᱡᱷᱟᱲᱟ ᱠᱟᱱᱟᱭ, ᱫᱷᱚᱨᱚᱢ ᱨᱤᱱᱤᱡ ᱱᱩᱭ ᱫᱚ ᱟᱹᱰᱤ ᱢᱟᱨᱟᱝ ᱥᱩᱸᱜᱟᱹ ᱠᱟᱱᱟᱭ, ᱥᱩᱭᱟᱹ ᱠᱟᱱᱟᱭ᱾ ᱪᱮᱫ ᱞᱟᱹᱜᱤᱫ ᱱᱚᱣᱟ ᱫᱚ ᱢᱮᱱᱟ? ᱥᱟᱞᱠᱷᱟᱱ ᱢᱩᱨᱢᱩ ᱫᱚᱭ ᱥᱟᱱᱛᱟᱲ ᱠᱟᱱᱟ, ᱤᱠᱷᱟᱹᱱ ᱟᱡ ᱵᱟᱹᱦᱩ ᱫᱚᱯᱮ ᱵᱟᱲᱟᱭᱟ ᱡᱮ ᱵᱟᱝ ᱚᱠᱚᱭ ᱠᱚ? ᱞᱟᱲᱠᱟ ᱠᱟᱱᱟ᱾ ᱠᱷᱨᱤᱥᱴᱟᱱ ᱞᱟᱲᱠᱟ, ᱟᱨ ᱠᱷᱨᱤᱥᱴᱤᱭᱟᱱ ᱠᱟᱱᱟ᱾ ᱟᱨ ᱩᱱᱤ ᱪᱮᱫᱟᱜ ᱵᱷᱟᱭ ᱱᱚᱣᱟ ᱡᱟᱹᱛᱤ ᱫᱷᱚᱨᱚᱢ ᱨᱮᱱᱟᱜ ᱵᱚᱸᱜᱟ ᱵᱩᱨᱩ ᱵᱟᱭ ᱵᱤᱨᱳᱫᱟ? ᱵᱟᱵᱟᱨ ᱫᱷᱟᱣ ᱵᱟᱯᱞᱟᱭᱮᱱᱟ, ᱵᱟᱵᱟᱨ ᱫᱷᱟᱣ ᱡᱟᱠᱮ ᱥᱟᱱᱛᱟᱲ ᱫᱚ ᱵᱟᱝ ᱡᱩᱴᱟᱹᱣ ᱟᱫᱮᱭᱟ᱾ ᱱᱩᱭ ᱫᱚ ᱚᱯᱟᱜᱟ ᱜᱮᱭᱟᱭ᱾ ᱚᱯᱟᱜᱟ ᱫᱚ ᱩᱱᱠᱩ ᱠᱚ ᱢᱮᱛᱟ ᱠᱚᱣᱟ ᱡᱟᱦᱟᱸᱭᱟᱜ ᱫᱚᱜᱷᱟ ᱵᱟᱵᱷᱟ ᱵᱟᱹᱱᱩᱜ ᱟᱹᱱᱤᱡ ᱛᱟᱠᱚ᱾ ᱱᱩᱭᱟᱜ ᱫᱚ ᱪᱮᱫ ᱦᱚᱸ ᱵᱟᱹᱱᱩᱜᱼᱟ, ᱟᱜᱮ ᱱᱟ ᱯᱤᱪᱷᱮ ᱩᱯᱚᱨ ᱱᱤᱪᱮ ᱪᱤᱞᱤ ᱦᱚᱸ ᱵᱟᱹᱱᱩᱜ ᱠᱚᱣᱟ, ᱪᱮᱫ ᱦᱚᱸ ᱵᱟᱹᱱᱩᱜ ᱟᱹᱱᱤᱡ᱾ ᱟᱫᱚ ᱚᱱᱠᱟᱱ ᱚᱯᱟᱜᱟ ᱚᱯᱟᱜᱟ ᱠᱚᱜᱮ ᱠᱚ ᱡᱚᱴᱟᱣ ᱟᱠᱟᱱᱟ ᱱᱩᱠᱩ ᱫᱚ᱾ ᱜᱚᱢᱠᱮ ᱛᱤᱠᱤᱱ ᱠᱤᱱ ᱢᱮᱱ ᱠᱮᱜᱼᱟ ᱢᱤᱫᱴᱟᱝ ᱠᱟᱛᱷᱟ, ᱴᱷᱤᱠ ᱜᱮᱞᱤᱧ ᱟᱹᱰᱤ ᱠᱩᱥᱤᱭᱟᱜ ᱠᱤᱱᱟ᱾ ᱯᱟᱲᱥᱟᱯᱤᱲ ᱨᱮ ᱡᱚᱛᱚ ᱠᱷᱚᱱᱟᱜ ᱥᱮᱬᱟ ᱠᱚ ᱰᱷᱮᱨ ᱛᱟᱭ ᱢᱮᱱᱟᱜ ᱠᱚᱣᱟ ᱥᱮᱸᱜᱮᱞ ᱚᱵᱷᱤᱡᱟᱱ᱾ ᱤᱠᱷᱟᱹᱱ ᱩᱱᱠᱩ ᱥᱮᱸᱜᱮᱞ ᱚᱵᱷᱤᱡᱟᱱ ᱞᱤᱧ ᱫᱮᱠᱷᱟᱣᱟᱫ ᱠᱚᱣᱟ 11 ᱛᱟᱹᱨᱤᱠᱷ ᱦᱤᱞᱳᱜ᱾ ᱪᱟᱞᱟᱣ ᱟᱯᱮ ᱪᱮ ᱵᱟᱝᱟ? ᱚᱠᱚᱭ ᱠᱚ ᱡᱟᱦᱟᱸ ᱛᱤᱱᱟᱹᱜ ᱜᱮ ᱟᱵᱚᱣᱟᱜ ᱥᱟᱨᱱᱟ ᱫᱷᱚᱨᱚᱢ ᱵᱟᱠᱷᱨᱟ ᱢᱮᱢᱳᱨᱟᱱᱰᱟᱢ ᱵᱚᱱ ᱥᱟᱵᱢᱤᱴ ᱟᱠᱟᱫᱼᱟ, ᱤᱠᱷᱟᱹᱱ ᱡᱟᱦᱟᱸ ᱛᱤᱱᱟᱹᱜ ᱜᱮᱯᱮ ᱥᱟᱵᱢᱤᱴ ᱟᱠᱟᱫ, ᱯᱟᱲᱥᱟᱯᱤᱲ ᱨᱮᱱ ᱡᱟᱦᱟᱸ ᱛᱤᱱᱟᱹᱜ ᱦᱚᱲ ᱠᱚ ᱡᱟᱣᱨᱟ ᱟᱠᱟᱱᱟ, ᱚᱠᱟᱨᱮ ᱩᱱᱟᱹᱜ ᱠᱚ ᱡᱟᱣᱨᱟ ᱟᱠᱟᱱᱟ? ᱡᱟᱦᱟᱸ ᱟᱹᱛᱩ ᱨᱮ ᱟᱡ ᱨᱮᱱ ᱥᱮᱸᱜᱮᱞ ᱚᱵᱷᱤᱡᱟᱱ ᱢᱮᱱᱟᱜ ᱠᱚᱣᱟ, ᱚᱱᱟ ᱟᱹᱛᱩ ᱨᱮᱱ ᱢᱤᱢᱤᱫᱴᱟᱝ ᱠᱚᱲᱟ ᱟᱨ ᱠᱩᱲᱤ ᱠᱚ ᱚᱰᱚᱠ ᱟᱠᱟᱱᱟ᱾ ᱦᱟᱱᱠᱤᱱ ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ ᱟᱨ ᱩᱱᱠᱤᱱ ᱫᱚ ᱟᱹᱞᱤᱧ ᱨᱤᱱ ᱥᱮᱠᱨᱮᱴᱟᱨᱤ ᱦᱚᱸ ᱠᱟᱱᱟ ᱠᱤᱱ᱾ ᱡᱚᱠᱷᱚᱱ ᱟᱹᱞᱤᱧ ᱱᱚᱣᱟ ᱞᱤᱧ ᱦᱟᱹᱴᱤᱧ ᱠᱮᱜᱼᱟ, ᱩᱱ ᱡᱚᱦᱚᱜ ᱠᱚ ᱢᱮᱱ ᱠᱮᱜᱼᱟ, ᱛᱤᱱᱟᱹᱜ ᱦᱚᱲ ᱠᱤᱱ ᱡᱟᱣᱨᱟ ᱫᱟᱲᱮᱭᱟᱠᱚᱣᱟ ᱟᱨ ᱱᱩᱠᱤᱱ ᱪᱮᱫ ᱞᱮᱠᱟᱨᱮ ᱥᱟᱨᱱᱟ ᱫᱷᱚᱨᱚᱢ ᱠᱤᱱ ᱰᱤᱢᱟᱱᱰᱮᱜᱼᱟ ᱟᱨ ᱠᱤᱱ ᱪᱤᱞᱤ ᱠᱤᱱ ᱤᱫᱤ ᱠᱟᱛᱮ ᱠᱤᱱ ᱡᱟᱣᱨᱟ ᱠᱚᱣᱟ᱾ ᱱᱚᱜᱼᱚᱭ ᱯᱮ ᱧᱮᱞ ᱠᱮᱫ ᱜᱮᱭᱟ ᱛᱟᱵᱚᱱ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱵᱮᱱᱟᱣ ᱯᱩᱛᱲᱟᱹ ᱵᱩᱥᱩᱵ ᱨᱮᱱᱟᱜ ᱟᱛᱟᱨ ᱛᱟᱭᱚᱢ ᱱᱚᱣᱟ ᱠᱟᱛᱷᱟ ᱫᱚ ᱱᱚᱝᱠᱟ ᱦᱩᱭᱮᱱᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱥᱟᱵ ᱨᱟᱠᱟᱵ ᱟᱠᱟᱱ ᱥᱮᱫᱟᱭ ᱠᱷᱚᱱ ᱵᱷᱟᱸᱰᱟᱱ ᱠᱩᱱᱟᱹ ᱨᱮ ᱟᱹᱨᱩ ᱯᱷᱮᱨᱟᱣ ᱨᱮᱱᱟᱜ ᱠᱟᱛᱷᱟ, ᱛᱚᱵᱮ ᱚᱠᱟ ᱦᱤᱥᱟᱹᱵ ᱛᱮᱠᱤᱱ ᱟᱹᱨᱩ ᱯᱷᱮᱨᱟᱣᱮᱫᱼᱟ, ᱚᱱᱟ ᱠᱚᱜᱮ ᱵᱚ ᱟᱸᱡᱚᱢ ᱞᱮᱜᱮ ᱟᱨ ᱵᱚ ᱵᱟᱲᱟᱭ ᱞᱮᱜᱮ ᱡᱮ ᱟᱹᱠᱤᱱᱟᱜ ᱫᱤᱥ ᱦᱩᱫᱤᱥ ᱟᱨ ᱩᱭᱦᱟᱹᱨ ᱫᱚ ᱚᱠᱟ ᱞᱮᱠᱟᱱ ᱦᱤᱥᱟᱹᱵ ᱛᱮ ᱛᱮᱦᱮᱧ ᱟᱵᱚ ᱠᱚ ᱛᱟᱞᱟᱨᱮ ᱵᱚᱸᱜᱟ ᱵᱩᱨᱩ ᱨᱮᱱᱟᱜ ᱟᱹᱨᱩ ᱯᱷᱮᱨᱟᱣ ᱠᱟᱛᱷᱟ ᱠᱤᱱ ᱢᱮᱱ ᱦᱚᱪᱚᱭᱮᱫᱼᱟ ᱟᱨ ᱠᱤᱱ ᱫᱤᱥᱚᱢ ᱦᱚᱲ ᱠᱤᱱ ᱵᱟᱲᱟᱭ ᱦᱚᱪᱚᱭᱮᱫ ᱵᱚᱱᱟ ᱢᱮᱱᱛᱮ᱾ ᱛᱚᱵᱮ ᱫᱮᱞᱟ ᱵᱚᱱ ᱧᱮᱞ ᱞᱮᱜᱮ, ᱵᱟᱹᱲᱛᱤ ᱵᱟᱝ ᱵᱤᱞᱚᱢ ᱠᱟᱛᱮ ᱚᱱᱟ ᱵᱷᱤᱰᱤᱭᱳ ᱵᱚ ᱮᱛᱚᱦᱚᱵ ᱞᱮᱜᱮ᱾ ᱤᱪᱟᱹᱰᱤ ᱨᱮᱠᱚ ᱵᱷᱟᱸᱰᱟᱱ ᱞᱮᱫᱮᱭᱟ᱾ ᱟᱠᱚ ᱚᱲᱟᱜ ᱦᱚᱸ ᱵᱟᱝ᱾ ᱟᱠᱚ ᱚᱲᱟᱜ ᱦᱚᱸ ᱵᱟᱝᱜᱮ᱾ ᱤᱪᱟᱹᱰᱤ ᱨᱮᱠᱚ ᱵᱷᱟᱸᱰᱟᱱ ᱠᱮᱫᱮᱭᱟ᱾ ᱡᱚᱠᱷᱚᱱ ᱠᱚ ᱵᱷᱟᱸᱰᱟᱱ ᱠᱮᱫᱮᱭᱟ, ᱟᱹᱛᱩ ᱦᱚᱲ ᱠᱚ ᱢᱮᱱ ᱠᱮᱭᱟ, "ᱥᱟᱞᱠᱷᱟᱱ ᱢᱩᱨᱢᱩ ᱡᱩᱫᱤ ᱱᱚᱰᱮ ᱢᱮᱥᱟᱜᱼᱟᱭ, ᱟᱞᱮ ᱟᱹᱛᱩ ᱨᱮᱱ ᱚᱠᱚᱭ ᱦᱚᱸ ᱵᱟᱞᱮ ᱢᱮᱥᱟᱜᱼᱟ᱾" ᱥᱟᱞᱠᱷᱟᱱ ᱢᱩᱨᱢᱩ ᱚᱸᱰᱮ ᱫᱚ ᱵᱟᱠᱚ ᱥᱩᱨ ᱦᱚᱪᱚᱣᱟᱫᱮᱭᱟ ᱵᱷᱟᱸᱰᱟᱱ ᱨᱮ᱾ ᱟᱡ ᱠᱷᱚᱱᱟᱜ ᱦᱩᱰᱤᱧ ᱠᱤᱱ ᱡᱟᱦᱟᱸ ᱠᱤᱱ ᱢᱮᱱᱟᱜ ᱠᱤᱱᱟ, ᱩᱱᱠᱤᱱ ᱜᱷᱟᱴ ᱠᱤᱱ ᱵᱮᱨᱮᱫ ᱠᱮᱜᱼᱟ, ᱜᱷᱟᱴ ᱨᱮᱠᱤᱱ ᱛᱤᱸᱜᱩᱭᱮᱱᱟ ᱟᱨ ᱜᱷᱟᱴ ᱠᱚ ᱨᱟᱠᱟᱵ ᱟᱠᱟᱫ ᱠᱤᱱᱟ᱾ ᱥᱟᱞᱠᱷᱟᱱ ᱢᱩᱨᱢᱩ ᱫᱚ ᱟᱹᱰᱤ ᱥᱟᱺᱜᱤᱧ ᱨᱮ ᱛᱟᱦᱮᱸ ᱟᱠᱟᱱᱟᱭ, ᱡᱮᱢᱚᱱ ᱩᱱᱠᱩ ᱴᱷᱮᱱ ᱟᱞᱚ ᱠᱚ ᱧᱮᱞ ᱧᱟᱢᱮ ᱢᱟ ᱟᱨ ᱩᱱᱠᱩ ᱴᱷᱮᱱ ᱵᱟᱭ ᱧᱮᱞ ᱦᱚᱪᱚ ᱟᱠᱟᱱᱟ᱾ ᱩᱱᱠᱩ ᱥᱩᱨ ᱨᱮ ᱪᱟᱞᱟᱣ ᱟᱠᱟᱱ ᱠᱷᱟᱱ ᱟᱹᱛᱩ ᱦᱚᱲ ᱵᱟᱠᱚ ᱥᱩᱨ ᱥᱩᱨ ᱠᱟᱱᱟ᱾ ᱪᱮᱫ ᱞᱟᱹᱜᱤᱫ? ᱥᱟᱞᱠᱷᱟᱱ ᱢᱩᱨᱢᱩᱣᱟᱜ ᱱᱤᱛᱤ ᱫᱚ ᱱᱤᱛᱚᱜ ᱠᱷᱚᱱᱟᱜ ᱫᱚ ᱵᱟᱝᱟ᱾ ᱩᱱᱤ ᱡᱟᱦᱟᱸ ᱞᱮᱠᱟᱞᱤᱧ ᱧᱮᱞ ᱠᱮᱜᱼᱟ, ᱥᱮᱛᱟ ᱡᱟᱦᱟᱸ ᱴᱷᱮᱱ ᱵᱚᱸᱜᱟ ᱠᱷᱚᱸᱰᱚᱜᱼᱟ, ᱥᱮᱛᱟ ᱫᱚ ᱚᱸᱰᱮ ᱫᱚ ᱵᱟᱠᱚ ᱥᱩᱨ ᱦᱚᱪᱚᱣᱟᱜᱼᱟ᱾ ᱮ, ᱦᱟᱱᱛᱮ ᱞᱟᱜᱟ ᱠᱟᱭ ᱯᱮᱥᱮ, ᱱᱩᱭ ᱵᱚᱸᱜᱟ ᱠᱷᱚᱸᱰ ᱨᱮ ᱱᱟᱦᱟᱜ ᱪᱮᱫ ᱠᱚᱪᱚᱭ ᱠᱷᱩᱲᱪᱩᱲᱟ, ᱵᱟᱝᱠᱷᱟᱱ ᱱᱚᱣᱟ ᱠᱚ ᱥᱚᱸᱜᱮ ᱟᱹᱛᱠᱤᱨᱟᱭ ᱥᱤᱢ ᱵᱚᱦᱚᱜ ᱠᱚ᱾ ᱩᱱᱤ ᱫᱚ ᱚᱱᱟ ᱠᱷᱟᱹᱛᱤᱨ ᱵᱚᱸᱜᱟ ᱠᱚᱭ ᱵᱤᱨᱳᱫᱷᱮᱭᱟ᱾ ᱟᱡ ᱵᱟᱵᱟ, ᱠᱷᱩᱫ ᱟᱡ ᱵᱟᱵᱟ ᱵᱷᱟᱸᱰᱟᱱ ᱨᱮ ᱩᱱᱤ ᱢᱟ ᱵᱟᱭ ᱥᱮᱱ ᱟᱠᱟᱱ, ᱵᱟᱭ ᱢᱮᱥᱟ ᱟᱠᱟᱱ, ᱮᱱᱠᱷᱟᱱ ᱵᱷᱟᱸᱰᱟᱱ ᱨᱮᱫᱚ ᱟᱫᱚ ᱯᱚᱨᱮ ᱩᱱᱤ ᱫᱚᱭ ᱵᱤᱨᱳᱫᱷᱟ᱾ ᱦᱟᱺᱰᱤ ᱵᱚᱸᱜᱟ ᱪᱮᱫ ᱡᱤᱱᱤᱥ ᱠᱟᱱᱟ? ᱠᱩᱴᱟᱹᱢ ᱵᱚᱸᱜᱟ ᱪᱮᱫ ᱡᱤᱱᱤᱥ ᱠᱟᱱᱟ ᱟᱨ ᱨᱩᱢᱩᱜ ᱪᱮᱫ ᱡᱤᱱᱤᱥ ᱠᱟᱱᱟ, ᱩᱱᱤ ᱪᱮᱫ ᱮ ᱴᱷᱤᱠᱟᱹ ᱟᱠᱟᱫᱼᱟ? ᱢᱤᱫᱴᱟᱝ ᱥᱮᱛᱟ ᱡᱩᱫᱤ ᱟᱹᱵᱤᱱ ᱤᱫᱤ ᱠᱟᱛᱮ ᱚᱱᱟ ᱫᱷᱚᱨᱢᱚ ᱯᱤᱴᱷᱟᱹ ᱨᱮᱵᱤᱱ ᱫᱩᱲᱩᱵ ᱠᱟᱭᱟ, ᱮᱱᱠᱷᱟᱱ ᱵᱚᱸᱜᱟ ᱩᱱᱤ ᱠᱩᱥᱤᱭᱟᱭᱟᱭ ᱪᱮ ᱩᱱᱤ ᱚᱱᱟ ᱵᱚᱸᱜᱟ ᱠᱷᱚᱸᱰ ᱨᱮᱱᱟᱜ ᱟᱹᱛᱤᱧᱟ? ᱩᱱᱤ ᱫᱚ ᱚᱱᱠᱟᱱ ᱥᱮᱛᱟ ᱠᱟᱱᱟᱭ᱾ ᱟᱨ ᱥᱮᱛᱟ ᱫᱚ ᱡᱟᱦᱟᱸ ᱛᱤᱱᱟᱹᱜ ᱡᱚᱢ ᱵᱤᱱ ᱮᱢᱟᱭ ᱨᱮᱦᱚᱸ, ᱩᱱᱤ ᱫᱚ ᱛᱟᱯᱟᱢ ᱫᱚ ᱵᱟᱭ ᱵᱟᱹᱜᱤᱭᱟ᱾ ᱛᱟᱯᱟᱢᱟᱭ ᱚᱠᱟᱨᱮ? ᱡᱟᱦᱟᱸ ᱨᱮ ᱦᱚᱲ ᱠᱚ ᱵᱷᱤᱲ ᱠᱚ, ᱚᱸᱰᱮ ᱜᱮ ᱛᱟᱯᱟᱢᱟᱭ᱾ ᱥᱟᱞᱠᱷᱟᱱ ᱢᱩᱨᱢᱩ ᱫᱚ ᱡᱟᱦᱟᱸ ᱨᱮ ᱟᱹᱫᱤᱵᱟᱹᱥᱤ ᱠᱚ ᱡᱩᱢᱤᱫᱚᱜ ᱠᱟᱱᱟ, ᱟᱹᱫᱤᱵᱟᱹᱥᱤ ᱢᱤᱫᱴᱟᱝ ᱵᱮᱥ ᱰᱟᱦᱟᱨ ᱠᱚ ᱩᱫᱩᱜᱮᱭᱟ, ᱚᱸᱰᱮ ᱜᱮ ᱱᱩᱭ ᱫᱚ ᱡᱷᱟᱢᱮᱞᱟᱭ ᱮᱦᱚᱵᱮᱜᱼᱟ᱾ ᱚᱠᱟ ᱠᱟᱹᱢᱤ ᱨᱮ ᱟᱡᱟᱜ ᱥᱩᱠ ᱢᱮᱱᱟᱜ ᱛᱮ? ᱚᱠᱟ ᱠᱟᱹᱢᱤ ᱨᱮ ᱟᱡᱟᱜ ᱥᱩᱠ ᱢᱮᱱᱟᱜᱼᱟ? ᱚᱠᱟ ᱠᱟᱹᱢᱤ ᱨᱮ ᱥᱟᱱᱛᱟᱲ ᱮ ᱜᱚᱲᱚ ᱟᱠᱟᱫ ᱠᱚᱣᱟ ᱱᱤᱛᱚᱜ ᱫᱷᱟᱹᱨᱤᱡ ᱛᱮ? ᱱᱟ ᱨᱟᱡᱽᱱᱤᱛᱤ ᱨᱮ, ᱱᱟ ᱥᱚᱢᱟᱡᱽ ᱱᱤᱛᱤ ᱨᱮ, ᱱᱟ ᱫᱷᱚᱨᱚᱢ ᱱᱤᱛᱤ ᱨᱮ, ᱟᱨ ᱵᱟᱝ ᱪᱮᱫ ᱠᱟᱹᱢᱤ ᱨᱮ? ᱛᱮᱦᱮᱧ ᱠᱷᱚᱱᱟᱜ ᱢᱟᱲᱟᱝ 5 ᱥᱮᱨᱢᱟ ᱯᱟᱨᱚᱢᱮᱱᱟ ᱡᱷᱟᱲᱠᱷᱚᱸᱰ ᱨᱮ᱾ ᱛᱚᱵᱮ ᱱᱚᱜᱼᱚᱭ ᱯᱮ ᱧᱮᱞ ᱠᱮᱫ ᱛᱟᱵᱚᱱᱟ ᱥᱟᱱᱟᱢ ᱵᱚᱭᱦᱟ ᱢᱤᱥᱤ ᱠᱚ, ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱛᱟᱭᱚᱢ ᱵᱮᱠᱜᱨᱟᱣᱩᱱᱰ ᱠᱟᱛᱷᱟ᱾ ᱛᱚᱵᱮ ᱱᱚᱜᱼᱚ ᱱᱟ ᱦᱤᱥᱟᱹᱵ ᱛᱮᱜᱮ ᱛᱮᱦᱮᱧ ᱟᱹᱠᱤᱱ ᱵᱚᱸᱜᱟ ᱵᱩᱨᱩ ᱠᱤᱱ ᱟᱹᱨᱩ ᱯᱷᱮᱨᱟᱣᱮᱫ ᱛᱟᱵᱚᱱᱟ᱾ ᱛᱚᱵᱮ ᱤᱧ ᱫᱩᱧ ᱢᱮᱱᱟ, ᱥᱤᱠᱷᱤᱛ ᱡᱩᱜᱽ ᱨᱮ ᱪᱮ ᱥᱤᱠᱷᱤᱛ ᱡᱳᱨ ᱛᱮ ᱱᱚᱣᱟ ᱥᱩᱭᱟᱹ ᱥᱮᱸᱜᱮᱞ ᱫᱚᱠᱤᱱ ᱥᱟᱞᱜᱟᱣ ᱟᱠᱟᱫᱼᱟ, ᱡᱟᱦᱟᱸ ᱛᱤᱱᱟᱹᱜ ᱟᱵᱚᱣᱟᱜ ᱥᱟᱶᱛᱟ ᱨᱮᱱᱟᱜ ᱥᱟᱛᱮ ᱨᱮ᱾ ᱟᱫᱚ ᱥᱟᱱᱟᱢ ᱠᱚᱴᱷᱮᱱ ᱱᱮᱦᱚᱨ ᱡᱚᱦᱟᱨ ᱛᱟᱦᱮᱱ ᱠᱟᱱᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱫᱚ ᱟᱹᱫᱤᱵᱟᱹᱥᱤ ᱥᱮᱫ ᱠᱷᱚᱱ ᱟᱹᱠᱤᱱ ᱠᱟᱹᱢᱤ ᱦᱚᱨᱟ ᱠᱤᱱ ᱥᱟᱵ ᱨᱟᱠᱟᱵ ᱟᱠᱟᱫ, ᱱᱚᱣᱟ ᱫᱚ ᱟᱹᱰᱤ ᱢᱟᱨᱟᱝ ᱠᱷᱟᱨᱟᱯ ᱟᱨ ᱜᱟᱹᱞᱛᱤ ᱜᱮᱭᱟ ᱢᱮᱱᱛᱮ ᱛᱮᱦᱮᱧ ᱤᱧᱟᱹᱜ ᱢᱚᱱᱮ ᱨᱮᱱᱟᱜ ᱠᱟᱛᱷᱟ ᱱᱚᱣᱟ ᱯᱩᱥᱴᱟᱹ ᱯᱩᱥᱴᱤ ᱱᱚᱣᱟ ᱵᱷᱤᱰᱤᱭᱳ ᱨᱤᱧ ᱞᱟᱹᱭ ᱟᱯᱮ ᱠᱟᱱᱟ᱾ ᱡᱟᱦᱟᱸ ᱫᱚ ᱟᱹᱠᱤᱱ ᱠᱤᱱ ᱢᱮᱱᱮᱫᱼᱟ ᱡᱮ ᱡᱩᱜᱽ ᱦᱤᱥᱟᱹᱵ ᱛᱮ ᱛᱟᱲᱟᱢ ᱢᱮ ᱟᱨ ᱵᱟᱝᱠᱷᱟᱱ ᱥᱟᱶᱛᱟᱭ ᱞᱟᱸᱫᱟ ᱟᱢᱟ᱾ ᱡᱩᱜᱽ ᱥᱟᱶᱛᱮ ᱛᱟᱲᱟᱢ ᱢᱮ ᱟᱨ ᱵᱟᱝᱠᱷᱟᱱ ᱥᱟᱶᱛᱟᱭ ᱞᱟᱸᱫᱟ ᱟᱢᱟ᱾ ᱢᱮᱱᱠᱷᱟᱱ ᱥᱟᱶᱛᱟ ᱨᱮᱱᱟᱜ ᱟᱹᱨᱩ ᱯᱷᱮᱨᱟᱣ ᱠᱟᱛᱷᱟ ᱫᱚ ᱟᱹᱰᱤ ᱢᱟᱨᱟᱝ ᱵᱟᱹᱲᱤᱡ ᱟᱨ ᱟᱹᱰᱤ ᱢᱟᱨᱟᱝ ᱠᱷᱟᱨᱟᱯ᱾ ᱪᱮᱫᱟᱜ ᱥᱮ ᱤᱧ ᱫᱩᱧ ᱢᱮᱱᱟ, ᱛᱮᱦᱮᱧ ᱟᱵᱚ ᱨᱮᱸᱜᱮᱡ ᱢᱮᱱᱟᱜ ᱵᱚᱱᱟ, ᱵᱩᱥᱩᱵ ᱚᱲᱟᱜ ᱢᱮᱱᱟᱜ ᱛᱟᱵᱚᱱᱟ, ᱴᱟᱠᱟ ᱯᱩᱭᱥᱟᱹ ᱦᱩᱭ ᱞᱮᱱᱠᱷᱟᱱ ᱚᱱᱟ ᱵᱩᱥᱩᱵ ᱚᱲᱟᱜ ᱚᱪᱚᱜ ᱠᱟᱛᱮ ᱥᱮ ᱵᱩᱥᱩᱵ ᱥᱟᱹᱲᱤᱢ ᱚᱪᱚᱜ ᱠᱟᱛᱮ ᱴᱟᱹᱞᱤ ᱠᱷᱟᱯᱚᱨ ᱵᱚ ᱞᱟᱜᱟᱣᱟ᱾ ᱚᱱᱟ ᱴᱟᱹᱞᱤ ᱠᱷᱟᱯᱚᱨ ᱞᱟᱜᱟᱣ ᱛᱟᱭᱚᱢ ᱟᱨᱦᱚᱸ ᱡᱩᱫᱤ ᱴᱟᱠᱟ ᱯᱩᱭᱥᱟᱹ ᱠᱩᱲᱟᱹᱜᱼᱟ, ᱮᱱᱠᱷᱟᱱ ᱟᱨᱦᱚᱸ ᱱᱟᱯᱟᱭ ᱱᱟᱯᱟᱭ ᱠᱚᱨᱠᱚᱴ ᱟᱵᱚ ᱟᱡᱵᱮᱥᱴᱟᱨ ᱡᱟᱦᱟᱸ ᱵᱚ ᱢᱮᱛᱟᱜ ᱠᱟᱱᱟ, ᱚᱱᱟ ᱠᱚᱵᱚ ᱞᱟᱜᱟᱣᱟ᱾ ᱴᱷᱤᱠ ᱜᱮᱭᱟ, ᱚᱱᱟ ᱞᱟᱜᱟᱣ ᱛᱟᱭᱚᱢ ᱟᱨᱦᱚᱸ ᱡᱩᱫᱤ ᱴᱟᱠᱟ ᱯᱩᱭᱥᱟᱹ ᱛᱟᱵᱚ ᱠᱩᱲᱟᱹᱜᱼᱟ ᱟᱨ ᱢᱤᱫ ᱫᱤᱱ ᱦᱤᱞᱳᱜ ᱵᱤᱞᱰᱤᱝ ᱵᱚ ᱠᱷᱟᱲᱟ ᱫᱟᱲᱮᱭᱟᱜᱼᱟ᱾ ᱢᱮᱱᱠᱷᱟᱱ ᱥᱚᱢᱟᱡᱽ ᱥᱟᱶᱛᱟ ᱨᱮ ᱮᱱᱮᱡ ᱡᱚᱝ ᱞᱮᱠᱟᱱ ᱠᱟᱛᱷᱟ ᱫᱚ ᱵᱟᱝ ᱠᱟᱱᱟ ᱡᱮ ᱛᱮᱦᱮᱧ ᱟᱵᱚ ᱥᱤᱠᱷᱤᱛ ᱡᱳᱨ ᱛᱮ ᱥᱮ ᱥᱤᱠᱷᱤᱛ ᱡᱩᱜᱽ ᱛᱮ ᱥᱮ ᱥᱤᱠᱷᱤᱛ ᱡᱳᱨ ᱛᱮ ᱟᱹᱠᱤᱞ ᱟᱸᱫᱷᱟ ᱠᱟᱛᱮ ᱟᱵᱚ ᱵᱚᱸᱜᱟ ᱵᱩᱨᱩ ᱟᱹᱨᱩ ᱯᱷᱮᱨᱟᱣ ᱟᱵᱚ ᱢᱮᱱᱛᱮ, ᱱᱚᱣᱟ ᱠᱟᱛᱷᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱛᱮᱦᱮᱧ ᱵᱷᱤᱛ ᱯᱤᱸᱰᱟᱹ ᱫᱚ ᱦᱟᱯᱛᱟ ᱠᱮ ᱦᱟᱯᱛᱟᱢ ᱡᱮᱨᱮᱲ ᱯᱚᱛᱟᱣ, ᱚᱠᱛᱚᱢ ᱧᱟᱢ ᱠᱷᱟᱱ ᱫᱟᱲᱮᱭᱟᱜ ᱟᱢ, ᱢᱮᱱᱠᱷᱟᱱ ᱥᱚᱢᱟᱡᱽ ᱥᱟᱶᱛᱟ ᱨᱮ ᱱᱚᱣᱟ ᱠᱷᱮᱞᱰᱩ ᱮᱱᱮᱡ ᱞᱮᱠᱟᱱ ᱠᱟᱛᱷᱟ ᱫᱚ ᱵᱟᱝ ᱠᱟᱱᱟ ᱡᱮ ᱛᱮᱦᱮᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱦᱮᱡ ᱠᱚᱜᱼᱟ, ᱛᱮᱦᱮᱧ ᱵᱚᱸᱜᱟ ᱵᱩᱨᱩ ᱠᱤᱱ ᱟᱹᱨᱩ ᱯᱷᱮᱨᱟᱣᱟ᱾ ᱟᱨᱦᱚᱸ ᱚᱱᱠᱟᱜᱮ ᱯᱩᱨᱩᱫᱷᱩᱞ ᱦᱚᱲ ᱟᱨᱦᱚᱸ ᱚᱠᱟ ᱞᱮᱠᱟ ᱥᱮᱫ ᱠᱷᱚᱱᱮ ᱩᱭᱦᱟᱹᱨ ᱜᱚᱫᱟ, ᱚᱠᱟ ᱞᱮᱠᱟ ᱡᱟᱱᱟᱢᱚᱜᱼᱟ, ᱚᱠᱟ ᱥᱮᱫ ᱠᱷᱚᱱ ᱚᱰᱚᱠᱚᱜᱼᱟ, ᱩᱱᱤ ᱦᱚᱸ ᱟᱨ ᱢᱤᱫ ᱫᱤᱱ ᱵᱚᱸᱜᱟ ᱵᱩᱨᱩᱭ ᱟᱹᱨᱩ ᱯᱷᱮᱨᱟᱣ ᱵᱚᱱᱟ᱾ ᱟᱫᱚ ᱚᱱᱟᱛᱤᱧ ᱢᱮᱱᱟ, ᱥᱟᱱᱟᱢ ᱠᱚᱴᱷᱮᱱ ᱨᱤᱠᱩᱭᱮᱥᱴ, ᱱᱮᱦᱚᱨ ᱡᱚᱦᱟᱨ ᱛᱟᱦᱮᱱ ᱠᱟᱱᱟ ᱡᱮ ᱟᱹᱜᱤᱞ ᱦᱟᱯᱲᱟᱢ ᱠᱚᱣᱟᱜ ᱡᱟᱦᱟᱸ ᱛᱤᱱᱟᱹᱜ ᱠᱟᱹᱢᱤ ᱦᱚᱨᱟ ᱥᱮᱫᱟᱭ ᱠᱷᱚᱱ ᱥᱟᱵ ᱟᱹᱜᱩ ᱟᱠᱟᱱ ᱟᱨ ᱯᱤᱞᱪᱩ ᱨᱟᱥᱟ ᱵᱷᱤᱛᱨᱤ ᱚᱲᱟᱜ ᱨᱮ ᱵᱮᱵᱚᱦᱟᱨ ᱟᱹᱜᱩ ᱟᱠᱟᱱ, ᱚᱱᱟ ᱫᱚ ᱟᱞᱚ ᱵᱚ ᱦᱤᱲᱤᱧ ᱢᱟ᱾ ᱟᱨ ᱯᱤᱞᱪᱩ ᱨᱟᱥᱟ ᱫᱚ ᱡᱮᱢᱚᱱ ᱱᱚᱝᱠᱟ ᱵᱟᱝ ᱠᱟᱛᱮ ᱨᱮᱦᱚᱸ, ᱡᱮ ᱱᱤᱛᱚᱜ ᱞᱮᱠᱟ ᱵᱟᱝ ᱠᱟᱛᱮ ᱨᱮᱦᱚᱸ ᱵᱷᱤᱛᱨᱤ ᱚᱲᱟᱜ ᱨᱮᱵᱚ ᱵᱚᱸᱜᱟ ᱵᱩᱨᱩᱭ ᱢᱟ᱾ ᱥᱟᱶᱛᱮ ᱡᱟᱦᱟᱸ ᱛᱤᱱᱟᱹᱜ ᱵᱷᱤᱛᱨᱤ ᱚᱲᱟᱜ ᱨᱮ ᱵᱚᱸᱜᱟ ᱥᱟᱨᱮᱡᱚᱜᱼᱟ, ᱤᱱᱟᱹ ᱜᱮᱵᱚ ᱧᱩ ᱦᱟᱹᱴᱤᱧ ᱢᱟ᱾ ᱚᱱᱟ ᱢᱟᱲᱟᱝ ᱵᱷᱤᱰᱤᱭᱳ ᱨᱮᱞᱤᱧ ᱢᱮᱱ ᱟᱠᱟᱫ ᱜᱮᱭᱟ᱾ ᱛᱚᱵᱮ ᱛᱮᱦᱮᱧ ᱦᱚᱸᱞᱤᱧ ᱢᱮᱱᱟ ᱟᱨ ᱱᱤᱭᱟᱹ ᱠᱟᱛᱷᱟ ᱫᱤᱱ ᱦᱤᱞᱳᱜ ᱞᱤᱧ ᱢᱮᱱᱟ᱾ ᱟᱨ ᱥᱟᱶᱛᱮ ᱟᱹᱛᱩ ᱟᱠᱷᱲᱟ ᱨᱮ ᱟᱪᱟᱨ ᱵᱤᱪᱟᱹᱨ ᱰᱟᱸᱰᱚᱢ ᱵᱟᱨᱚᱱ ᱱᱚᱣᱟ ᱠᱟᱛᱷᱟ ᱦᱚᱸ ᱛᱚᱸᱜᱮ ᱛᱟᱦᱮᱱ ᱢᱟ᱾ ᱛᱚᱵᱮ ᱱᱚᱣᱟ ᱠᱚᱨᱮᱱᱟᱜ ᱠᱟᱛᱷᱟ ᱠᱚ ᱟᱨ ᱛᱟᱭᱚᱢ ᱛᱮᱵᱚ ᱜᱟᱞᱚᱪ ᱜᱚᱴᱟᱭᱟ ᱟᱨ ᱜᱟᱞᱢᱟᱨᱟᱣᱟ᱾ ᱛᱚᱵᱮ ᱛᱮᱦᱮᱧ ᱫᱚ ᱱᱤᱱᱟᱹᱜ ᱤᱧ ᱨᱤᱠᱩᱭᱮᱥᱴ ᱱᱮᱦᱚᱨ ᱡᱚᱦᱟᱨᱚᱜᱼᱟ ᱡᱮ ᱵᱷᱤᱛ ᱯᱤᱸᱰᱟᱹ ᱞᱮᱠᱟ ᱡᱮᱨᱮᱲ ᱯᱚᱛᱟᱣ ᱦᱟᱯᱛᱟ ᱯᱤᱪᱷᱤ ᱵᱚᱫᱚᱞᱚᱜ ᱞᱮᱠᱟ ᱫᱚ ᱟᱵᱚ ᱵᱚᱸᱜᱟ ᱵᱩᱨᱩ ᱟᱨ ᱡᱟᱦᱟᱸ ᱛᱤᱱᱟᱹᱜ ᱥᱚᱢᱟᱡᱽ ᱨᱮᱱᱟᱜ ᱵᱷᱟᱸᱰᱟᱱ ᱠᱩᱰᱟᱹᱱ ᱨᱮ ᱡᱟᱦᱟᱸ ᱛᱤᱱᱟᱹᱜ ᱟᱵᱚᱣᱟᱜ ᱠᱟᱹᱢ ᱠᱟᱡᱽ ᱢᱮᱱᱟᱜ ᱛᱟᱵᱚᱱᱟ ᱥᱚᱢᱟᱡᱽ ᱥᱟᱶᱛᱟ ᱨᱮ, ᱚᱱᱟ ᱠᱚᱫᱚ ᱟᱹᱨᱩ ᱯᱷᱮᱨᱟᱣ ᱟᱹᱰᱤ ᱢᱟᱨᱟᱝ ᱠᱷᱟᱨᱟᱯ ᱟᱨ ᱟᱹᱰᱤ ᱢᱟᱨᱟᱝ ᱵᱟᱹᱲᱤᱡ ᱠᱟᱱᱟ᱾ ᱛᱚᱵᱮ ᱟᱯᱮ ᱪᱮᱫ ᱯᱮ ᱩᱭᱦᱟᱹᱨᱟ? ᱢᱮᱱᱠᱷᱟᱱ ᱤᱧ ᱫᱚ ᱱᱚᱣᱟᱜᱤᱧ ᱠᱮᱴᱮᱡ ᱢᱮᱱ ᱩᱨᱤᱡᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱚ ᱱᱚᱣᱟ ᱫᱚ ᱟᱹᱰᱤ ᱢᱟᱨᱟᱝ ᱵᱷᱩᱞ ᱟᱨ ᱟᱹᱰᱤ ᱢᱟᱨᱟᱝ ᱠᱷᱟᱨᱟᱯ ᱮ ᱠᱟᱹᱢᱤ ᱠᱟᱱᱟ᱾ ᱚᱱᱟᱛᱮ ᱛᱮᱦᱮᱧ ᱱᱚᱣᱟ ᱠᱟᱛᱷᱟᱧ ᱢᱮᱱ ᱩᱨᱤᱡᱟ ᱛᱤ ᱪᱩᱯᱩᱫ ᱠᱟᱛᱮ, ᱢᱟᱹᱡᱷᱤ ᱯᱟᱨᱜᱟᱱᱟ ᱡᱩᱢᱤᱫ ᱫᱟᱲᱮ ᱡᱤᱛᱠᱟᱹᱨ ᱡᱤᱛᱠᱟᱹᱨ, ᱥᱟᱶᱛᱮ ᱥᱟᱨᱱᱟ ᱫᱷᱚᱨᱚᱢ ᱥᱟᱨᱱᱟ ᱠᱳᱰ ᱡᱤᱛᱠᱟᱹᱨ ᱡᱤᱛᱠᱟᱹᱨ ᱡᱤᱛᱠᱟᱹᱨ᱾ ᱛᱚᱵᱮ ᱵᱟᱹᱲᱛᱤ ᱵᱟᱝ ᱢᱮᱱ ᱠᱟᱛᱮ ᱛᱮᱦᱮᱧ ᱫᱚ ᱱᱤᱱᱟᱹᱜ ᱜᱮ᱾ ᱡᱟᱦᱟᱸᱭ ᱠᱚ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱛᱚᱵᱮ ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱱᱤᱱᱟᱹᱜ ᱤᱧ ᱢᱮᱱᱟ, ᱡᱮᱢᱚᱱ ᱤᱧᱟᱹᱜ ᱵᱷᱤᱰᱤᱭᱳ ᱵᱮᱱᱟᱣ ᱟᱯᱞᱳᱰ ᱛᱚᱨᱟ ᱡᱮᱢᱚᱱ ᱟᱯᱮᱭᱟᱜ ᱢᱳᱵᱟᱭᱤᱞ ᱨᱮᱱᱟᱝ ᱫᱩᱣᱟᱹᱨ ᱛᱮ ᱥᱮᱴᱮᱨ ᱠᱚᱜ ᱢᱟ᱾ ᱡᱟᱦᱟᱸ ᱞᱮᱠᱟ ᱟᱯᱮ ᱢᱳᱵᱟᱭᱤᱞ ᱨᱮᱱᱟᱜ ᱥᱤᱞᱯᱤᱧ ᱫᱩᱣᱟᱹᱨ ᱯᱮ ᱞᱟᱲᱟᱜ ᱡᱷᱤᱡ ᱞᱮᱠᱷᱟᱱ ᱤᱧᱟᱹᱜ ᱵᱷᱤᱰᱤᱭᱳ ᱟᱯᱮᱭᱟᱜ ᱯᱷᱳᱱ ᱨᱮᱱᱟᱝ ᱪᱮ ᱢᱳᱵᱟᱭᱤᱞ ᱨᱮᱱᱟᱜ ᱫᱩᱣᱟᱹᱨ ᱛᱮ ᱥᱚᱦᱚᱨ ᱥᱮᱴᱮᱨᱚᱜᱼᱟ᱾ ᱛᱚᱵᱮ ᱛᱮᱦᱮᱧ ᱞᱟᱹᱜᱤᱫ ᱱᱤᱱᱟᱹᱜ ᱜᱮ᱾ ᱵᱤᱫᱟᱹᱭ, ᱡᱚᱦᱟᱨ᱾